ᱥᱟᱱᱟᱢ ᱠᱚᱜᱮ ᱯᱨᱚᱵᱷᱩ ᱡᱤᱥᱩ ᱢᱟᱹᱥᱤ ᱧᱩᱛᱩᱢ ᱛᱮ ᱫᱩᱞᱟᱹᱲ ᱡᱚᱦᱟᱨ᱾ ᱛᱮᱦᱮᱧ ᱢᱤᱫᱴᱟᱝ ᱱᱟᱣᱟ ᱵᱤᱥᱚᱭ ᱟᱯᱮ ᱥᱟᱢᱟᱝ ᱨᱮ ᱟᱹᱜᱩ ᱠᱟᱛᱮᱧ ᱦᱮᱡ ᱟᱠᱟᱱᱟ᱾ ᱚᱱᱟ ᱫᱚ ᱡᱟᱦᱟᱸᱭ ᱨᱮᱱ ᱚᱠᱚᱭ ᱦᱚᱸ ᱵᱟᱹᱱᱩᱜ ᱠᱚᱣᱟ, ᱩᱱᱤ ᱨᱮᱱ ᱫᱚ ᱯᱨᱚᱵᱷᱩ ᱢᱮᱱᱟᱭᱟ᱾ ᱡᱟᱦᱟᱨᱚ ᱠᱮᱦᱤ ᱱᱟᱦᱤ ᱵᱷᱚᱨᱚᱥᱟ, ᱛᱟᱦᱟᱨᱚ ᱯᱨᱚᱵᱷᱩ ᱵᱷᱚᱨᱚᱥᱟ᱾ ᱫᱩᱞᱟᱹᱲᱤᱭᱟᱹ ᱠᱚ, ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱛᱤᱱ ᱡᱚᱦᱚᱜ ᱛᱟᱦᱮᱸ ᱠᱟᱱᱟ, ᱚᱱᱟ ᱥᱚᱢᱚᱭ ᱨᱮᱭᱟᱜ ᱢᱤᱫᱴᱟᱝ ᱜᱷᱚᱴᱚᱱᱟᱧ ᱟᱹᱜᱩ ᱟᱠᱟᱫᱼᱟ᱾ ᱡᱮᱨᱩᱥᱟᱞᱮᱢ ᱢᱚᱱᱫᱤᱨ ᱥᱩᱨ ᱨᱮ ᱢᱤᱫᱴᱟᱝ ᱯᱩᱠᱷᱨᱤ ᱛᱟᱦᱮᱸ ᱠᱟᱱᱟ᱾ ᱟᱨ ᱚᱱᱮ ᱚᱱᱟ ᱯᱩᱠᱷᱨᱤ ᱨᱮ ᱚᱠᱛᱮ ᱚᱠᱛᱮ ᱨᱮ ᱢᱤᱫᱴᱟᱝ ᱫᱩᱛ ᱮ ᱦᱤᱡᱩᱜᱼᱟ ᱟᱨ ᱚᱱᱟ ᱯᱩᱠᱷᱨᱤ ᱨᱮᱭᱟᱜ ᱫᱟᱜ ᱮ ᱞᱟᱲᱟᱣ ᱦᱚᱪᱚᱭᱟ, ᱦᱤᱞᱟᱹᱣᱟᱭ᱾ ᱚᱱᱟ ᱥᱚᱢᱚᱭ ᱨᱮ ᱡᱟᱦᱟᱸᱭ ᱜᱮ ᱯᱟᱹᱦᱤᱞ ᱛᱮ ᱵᱚᱞᱚᱱᱟᱭ, ᱩᱱᱤ ᱫᱚ ᱡᱟᱦᱟᱸ ᱞᱮᱠᱟᱱ ᱨᱳᱜᱽ ᱵᱤᱜᱷᱤᱱ ᱨᱮ ᱡᱚᱲᱟᱣ ᱟᱠᱟᱱᱮ, ᱩᱱᱤ ᱫᱚᱭ ᱵᱳᱜᱮᱜ ᱜᱮᱭᱟ᱾ ᱚᱱᱟᱛᱮ ᱚᱱᱟ ᱯᱩᱠᱷᱨᱤ ᱵᱮᱲᱦᱟᱭ ᱛᱮ ᱟᱹᱰᱤᱜᱟᱱ ᱦᱚᱲ, ᱚᱠᱚᱭ ᱫᱚ ᱵᱟᱭ ᱛᱟᱲᱟᱢ ᱫᱟᱲᱮᱭᱟᱜᱼᱟ, ᱚᱠᱚᱭ ᱫᱚ ᱵᱟᱭ ᱡᱚᱢ ᱫᱟᱲᱮᱭᱟᱜᱼᱟ, ᱚᱠᱚᱭ ᱫᱚ ᱵᱟᱭ ᱧᱮᱞ ᱫᱟᱲᱮᱭᱟᱜᱼᱟ, ᱚᱠᱚᱭ ᱫᱚ ᱟᱹᱰᱤ ᱵᱷᱤᱱᱟᱹ ᱵᱷᱤᱱᱟᱹ ᱨᱳᱜᱽ ᱛᱮ ᱡᱚᱲᱟᱣ ᱟᱠᱟᱱ, ᱚᱱᱠᱟ ᱜᱮ ᱢᱤᱫᱴᱟᱝ ᱨᱳᱜᱤ ᱚᱸᱰᱮ ᱛᱟᱦᱮᱸ ᱠᱟᱱᱟᱭ ᱟᱨ ᱩᱱᱤ ᱫᱚ ᱵᱟᱭ ᱛᱟᱲᱟᱢ ᱫᱟᱲᱮᱭᱟᱜ ᱛᱟᱦᱮᱸᱫ᱾ ᱦᱩᱭ ᱫᱟᱲᱮᱭᱟᱜᱼᱟ ᱡᱤᱠᱤ ᱵᱟᱲᱟᱭ ᱠᱟᱱ ᱛᱟᱦᱮᱸᱫ, ᱦᱩᱭ ᱫᱟᱲᱮᱭᱟᱜᱼᱟ ᱛᱤ ᱡᱟᱸᱜᱟ ᱵᱟᱭ ᱠᱟᱹᱢᱤᱭᱮᱫ ᱛᱟᱦᱮᱸᱫ᱾ ᱟᱨ ᱟᱹᱰᱤ ᱫᱤᱱ ᱦᱩᱭᱱᱟ ᱚᱸᱰᱮ ᱚᱱᱠᱟ ᱜᱮ ᱜᱤᱛᱤᱡ ᱟᱠᱟᱱᱟᱭ, ᱛᱟᱺᱜᱤ ᱠᱟᱜᱼᱟᱭ᱾ ᱚᱠᱟ ᱦᱤᱞᱳᱜ ᱩᱱᱤ ᱫᱩᱛ ᱮ ᱦᱤᱡᱩᱜᱼᱟ, ᱚᱠᱚᱭ ᱦᱚᱸ ᱵᱟᱠᱚ ᱵᱟᱰᱟᱭᱟ᱾ ᱚᱠᱟ ᱦᱤᱞᱳᱜ ᱩᱱᱤ ᱫᱩᱛ ᱚᱱᱟ ᱫᱟᱜ ᱮ ᱦᱤᱞᱟᱹᱣᱟ, ᱚᱱᱟ ᱨᱮᱭᱟᱜ ᱥᱚᱢᱚᱭ ᱦᱚᱸ ᱚᱠᱚᱭ ᱦᱚᱸ ᱵᱟᱭ ᱵᱟᱰᱟᱭᱟ᱾ ᱢᱮᱱᱠᱷᱟᱱ ᱡᱚᱛᱚ ᱦᱚᱲ ᱛᱟᱺᱜᱤ ᱨᱮᱠᱚ ᱛᱟᱦᱮᱱᱟ᱾ ᱫᱩᱞᱟᱹᱲᱤᱭᱟᱹ ᱠᱚ, ᱩᱱᱤ ᱯᱨᱚᱵᱷᱩ ᱡᱤᱥᱩ ᱢᱟᱹᱥᱤ ᱛᱤᱱ ᱡᱚᱦᱚᱜ ᱟᱵᱚᱣᱟᱜ ᱡᱤᱵᱚᱱ ᱨᱮ ᱚᱱᱟᱭ ᱠᱟᱹᱢᱤᱭᱟ, ᱟᱵᱚ ᱵᱟᱵᱚᱱ ᱵᱟᱰᱟᱭᱟ᱾ ᱩᱱᱠᱩ ᱨᱳᱜᱤ ᱠᱚ ᱞᱮᱠᱟ ᱟᱵᱚ ᱛᱟᱺᱜᱤ ᱨᱮ ᱛᱟᱦᱮᱱ ᱡᱟᱹᱨᱩᱲ ᱠᱟᱱᱟ᱾ ᱱᱩᱜᱼᱩ ᱱᱩᱭ ᱨᱳᱜᱤ ᱟᱹᱰᱤ ᱫᱤᱱ ᱦᱩᱭᱱᱟ ᱢᱮᱱᱟᱭᱟ, 1 ᱥᱮᱨᱢᱟ, 2 ᱥᱮᱨᱢᱟ, 3 ᱥᱮᱨᱢᱟ, 4 ᱥᱮᱨᱢᱟ ᱵᱟᱝᱟ, 10 ᱵᱚᱪᱷᱚᱨ ᱵᱟᱝᱟ, 20 ᱵᱚᱪᱷᱚᱨ ᱵᱟᱝᱟ, ᱟᱨ 2 ᱥᱮᱨᱢᱟ ᱠᱷᱟᱱ 40 ᱵᱚᱪᱷᱚᱨ ᱦᱩᱱᱟᱹᱝ ᱦᱩᱭᱩᱜᱼᱟ᱾ ᱢᱮᱛᱟᱜ ᱢᱮ, 38 ᱵᱚᱪᱷᱚᱨ ᱦᱩᱭᱱᱟ ᱚᱸᱰᱮ ᱛᱟᱺᱜᱤ ᱠᱟᱜᱼᱟᱭ᱾ ᱱᱩᱜᱼᱩ ᱱᱩᱭ ᱨᱳᱜᱤᱭᱟᱜ ᱫᱷᱳᱨᱡᱚ ᱪᱮᱫ ᱞᱮᱠᱟ ᱟᱵᱚ ᱵᱚᱱ ᱧᱮᱞᱮᱜᱼᱟ? ᱚᱱᱟ ᱚᱠᱛᱮ ᱨᱮ ᱡᱤᱥᱩ ᱢᱟᱹᱥᱤ ᱚᱱᱟ ᱯᱩᱠᱷᱨᱤ ᱴᱷᱮᱱᱮ ᱥᱮᱱ ᱮᱱᱟ᱾ ᱥᱮᱱ ᱮᱱᱛᱮ ᱩᱱᱤ ᱨᱩᱜᱤ ᱧᱮᱞᱮ ᱠᱟᱱᱟᱭ᱾ ᱟᱹᱰᱤ ᱫᱤᱱ ᱨᱤᱱᱤᱡ ᱨᱩᱜᱤ ᱠᱟᱱᱟᱭ ᱢᱮᱱᱛᱮ ᱵᱟᱲᱟᱭ ᱠᱮᱫ ᱠᱷᱟᱱ ᱩᱱᱤ ᱡᱤᱥᱩ ᱢᱟᱹᱥᱤᱭᱮ ᱠᱩᱞᱤᱭᱮ ᱠᱟᱱᱟ, "ᱪᱮᱫ ᱟᱢ ᱫᱚ ᱵᱩᱜᱤᱜ ᱥᱟᱱᱟᱭᱮᱫ ᱢᱮᱭᱟ?" ᱩᱱ ᱡᱚᱦᱚᱜ ᱟᱹᱰᱤ ᱫᱟᱭᱟ ᱜᱮ ᱩᱱᱤ ᱨᱩᱜᱤ ᱢᱮᱱᱮᱜᱼᱟᱭ, "ᱜᱩᱨᱩ, ᱯᱨᱚᱵᱷᱩ, ᱤᱧ ᱨᱮᱱ ᱚᱠᱚᱭ ᱦᱚᱸ ᱵᱟᱹᱱᱩᱜ ᱠᱚᱣᱟ᱾ ᱛᱤᱱ ᱡᱚᱦᱚᱜ ᱱᱚᱜᱼᱚ ᱱᱟ ᱫᱟᱜ ᱞᱟᱲᱟᱣᱜᱼᱟ, ᱤᱧ ᱚᱱᱟ ᱫᱟᱜ ᱛᱮ ᱤᱫᱤᱭᱤᱧ ᱟᱨ ᱠᱚ ᱵᱚᱜᱮ ᱦᱚᱪᱚᱭᱤᱧ, ᱚᱱᱟ ᱠᱚ ᱞᱟᱹᱜᱤᱫ ᱤᱧ ᱴᱷᱮᱱ ᱚᱠᱚᱭ ᱦᱚᱸ ᱵᱟᱹᱱᱩᱜ ᱠᱚ ᱛᱤᱧᱟ ᱜᱚᱲᱚᱣᱟᱹᱧ ᱞᱟᱹᱜᱤᱫ᱾ ᱵᱚᱜᱮᱜ ᱢᱟ ᱥᱟᱱᱟᱭᱤᱧ ᱠᱟᱱ ᱜᱮ᱾" ᱭᱤᱥᱩ ᱢᱟᱹᱥᱤ ᱚᱱᱠᱟᱱ ᱨᱳᱜᱤ ᱧᱮᱞᱛᱮ ᱫᱟᱭᱟᱭᱮᱱᱟᱭ, ᱚᱱᱛᱚᱨ ᱨᱮ ᱢᱟᱭᱟ ᱦᱮᱡ ᱮᱱᱟ᱾ ᱩᱱᱤ ᱵᱟᱭᱵᱮᱞᱮ ᱢᱮᱱᱮᱜᱼᱟ, ᱩᱱᱤ ᱤᱥᱚᱨ ᱫᱚ ᱫᱟᱭᱟ ᱟᱨ ᱢᱟᱭᱟᱛᱮ ᱟᱹᱰᱤ ᱢᱟᱨᱟᱝ ᱜᱮᱭᱟᱭ᱾ ᱟᱵᱚ ᱡᱚᱛᱚ ᱦᱚᱲ ᱪᱮᱛᱟᱱ ᱨᱮ ᱩᱱᱤᱭᱟᱜ ᱫᱟᱭᱟ ᱢᱮᱱᱟᱜᱼᱟ᱾ ᱱᱚᱝᱠᱟᱱ ᱫᱟᱭᱟ ᱢᱮᱱᱟᱜᱼᱟ, ᱟᱵᱚ ᱛᱤᱱ ᱡᱚᱦᱚᱜ ᱚᱟᱥ ᱜᱮᱵᱚᱱ ᱛᱟᱦᱮᱱ ᱚᱠᱛᱮ ᱨᱮ ᱟᱡᱤᱡ ᱮᱠᱟᱯᱩᱛ ᱦᱚᱯᱚᱱ ᱡᱤᱥᱩ ᱢᱟᱹᱥᱤ ᱱᱚᱣᱟ ᱫᱷᱟᱹᱨᱛᱤ ᱛᱮ ᱠᱩᱞ ᱠᱮᱫᱮᱭᱟ ᱢᱮᱱᱛᱮ ᱵᱟᱭᱵᱮᱞᱮ ᱢᱮᱱᱟ᱾ ᱫᱩᱞᱟᱹᱲᱤᱭᱟᱹ ᱠᱚ, ᱚᱱᱟ ᱚᱠᱛᱮ ᱨᱮ ᱡᱤᱥᱩ ᱢᱟᱹᱥᱤᱭᱮ ᱢᱮᱛᱟᱭ ᱠᱟᱱᱟ, "ᱢᱟ ᱵᱮᱨᱮᱫ ᱢᱮ᱾ ᱚᱠᱟ ᱪᱮᱛᱟᱱ ᱨᱮ ᱟᱢᱮᱢ ᱜᱤᱛᱤᱡ ᱟᱠᱟᱱ ᱯᱟᱨᱠᱚᱢ ᱠᱩᱴᱩᱝ ᱛᱟᱢ ᱟᱴᱮᱫ ᱥᱟᱢᱴᱟᱣ ᱢᱮ ᱟᱨ ᱫᱩ ᱪᱟᱞᱟᱜ ᱢᱮ ᱚᱲᱟᱜ ᱛᱮ᱾" ᱫᱩᱞᱟᱹᱲᱤᱭᱟᱹ ᱠᱚ, ᱪᱮᱫ ᱞᱮᱠᱟᱱ ᱦᱟᱦᱟᱲᱟ ᱠᱟᱹᱢᱤ ᱡᱤᱥᱩᱭᱮ ᱠᱟᱹᱢᱤᱭᱮᱜᱼᱟ᱾ ᱟᱵᱚ ᱵᱚᱱ ᱧᱮᱞᱮᱜᱼᱟ, ᱚᱠᱚᱭ ᱦᱚᱸ ᱵᱟᱠᱚ ᱠᱩᱞᱤ ᱵᱟᱲᱟᱭᱮ ᱠᱟᱱᱟ, ᱚᱠᱚᱭ ᱦᱚᱸ ᱵᱟᱠᱚ ᱜᱚᱲᱚᱣᱟᱭ ᱠᱟᱱᱟ᱾ ᱚᱱᱟ ᱚᱠᱛᱮ ᱨᱮ ᱯᱨᱚᱵᱷᱩ ᱡᱤᱥᱩ ᱢᱟᱹᱥᱤᱭᱮ ᱜᱚᱲᱚᱣᱟᱭ ᱠᱟᱱᱟ᱾ ᱫᱩᱞᱟᱹᱲᱤᱭᱟᱹ ᱠᱚ, ᱱᱚᱣᱟ ᱫᱷᱟᱹᱨᱛᱤ ᱨᱮ ᱱᱚᱝᱠᱟ ᱟᱵᱚᱨᱮᱱ ᱪᱤᱞᱤ ᱦᱚᱸ ᱵᱟᱹᱱᱩᱜ ᱠᱚᱣᱟ ᱟᱵᱚ ᱜᱚᱲᱚ ᱟᱵᱚᱱ ᱞᱟᱹᱜᱤᱫ ᱛᱮ᱾ ᱟᱵᱚᱣᱟᱜ ᱡᱤᱵᱚᱱ ᱡᱮ ᱵᱟᱧᱪᱟᱣ, ᱱᱚᱝᱠᱟᱱᱟᱜ ᱡᱟᱦᱟᱱᱟᱜ ᱯᱚᱱᱛᱷᱟ ᱵᱟᱹᱱᱩᱜ ᱟᱱᱟ, ᱟᱨ ᱱᱚᱝᱠᱟᱱ ᱡᱟᱦᱟᱱᱟᱜ ᱨᱟᱱ ᱵᱟᱹᱱᱩᱜ ᱟᱱᱟ ᱟᱵᱚᱣᱟᱜ ᱡᱤᱵᱚᱱ ᱞᱟᱹᱜᱤᱫ ᱛᱮ᱾ ᱢᱮᱱᱠᱷᱟᱱ ᱯᱨᱚᱵᱷᱩ ᱡᱤᱥᱩ ᱢᱟᱹᱥᱤ ᱛᱤᱱ ᱡᱚᱦᱚᱜ ᱚᱱᱟ ᱴᱷᱟᱹᱭ ᱛᱮ ᱦᱤᱡᱩᱜ ᱠᱟᱱᱟᱭ, ᱯᱨᱚᱵᱷᱩ ᱡᱤᱥᱩ ᱢᱟᱹᱥᱤ ᱛᱤᱱ ᱡᱚᱦᱚᱜ ᱚᱱᱟ ᱴᱷᱟᱹᱭ ᱨᱮ ᱩᱱᱤ ᱥᱟᱞᱟᱜ ᱮ ᱧᱟᱯᱟᱢ ᱠᱟᱱᱟ, ᱩᱱᱤᱭᱟᱜ ᱡᱤᱵᱚᱱ ᱨᱮ ᱦᱟᱦᱟᱲᱟ ᱦᱩᱭᱩᱜ ᱠᱟᱱᱟ᱾ ᱟᱨ ᱵᱟᱭᱵᱮᱞ ᱨᱮ ᱚᱞ ᱟᱠᱟᱱᱟ, ᱟᱢ ᱩᱱᱤ ᱯᱨᱚᱵᱷᱩ ᱥᱟᱞᱟᱜ ᱮᱢ ᱧᱟᱯᱟᱢ ᱠᱷᱟᱱ ᱟᱨ ᱩᱱᱤ ᱯᱨᱚᱵᱷᱩ ᱥᱟᱞᱟᱜ ᱧᱟᱢ ᱠᱟᱛᱮ ᱩᱱᱤ ᱥᱟᱞᱟᱜ ᱮᱢ ᱦᱮᱞᱢᱮᱞᱚᱜ ᱠᱷᱟᱱ, ᱥᱟᱹᱨᱤᱜᱮ ᱟᱢᱟᱜ ᱡᱤᱵᱚᱱ ᱨᱮ ᱦᱟᱦᱟᱲᱟ ᱦᱩᱭᱩᱜ ᱜᱮᱭᱟ᱾ ᱟᱢᱟᱜ ᱜᱚᱴᱟ ᱢᱚᱱᱮᱛᱮ ᱩᱱᱤᱢ ᱧᱟᱢ ᱵᱟᱲᱟᱭ ᱠᱷᱟᱱ ᱫᱚ ᱧᱟᱢᱮ ᱜᱮᱭᱟ ᱢᱮᱱᱛᱮ ᱵᱟᱭᱵᱮᱞ ᱨᱮ ᱚᱞ ᱟᱠᱟᱱᱟ᱾ ᱛᱮᱦᱮᱧ ᱥᱟᱹᱨᱤ ᱵᱟᱵᱟᱧᱪᱟᱣᱤᱡ ᱧᱟᱢ ᱞᱟᱹᱜᱤᱫ ᱫᱚ ᱱᱚᱣᱟ ᱫᱷᱟᱹᱨᱛᱤ ᱨᱮ ᱵᱷᱤᱱᱟᱹ ᱵᱷᱤᱱᱟᱹ ᱴᱷᱟᱹᱭ ᱛᱮ ᱦᱚᱲ ᱠᱚ ᱫᱟᱬᱟᱱ ᱠᱟᱱᱟ, ᱵᱷᱤᱱᱟᱹ ᱵᱷᱤᱱᱟᱹ ᱞᱮᱠᱟ ᱠᱚ ᱯᱚᱱᱛᱷᱟᱭᱮᱫᱼᱟ, ᱮᱱ ᱨᱮᱦᱚᱸ ᱵᱟᱧᱪᱟᱣ ᱵᱟᱹᱱᱩᱜ ᱟᱱᱟ᱾ ᱡᱤᱵᱚᱱ ᱨᱮ ᱥᱩᱞᱩᱠ ᱵᱟᱹᱱᱩᱜ ᱟᱱᱟ᱾ ᱜᱷᱟᱨᱚᱸᱡᱽ ᱨᱮ ᱦᱚᱲ ᱠᱚ ᱥᱟᱞᱟᱜ ᱵᱟᱠᱚ ᱫᱩᱲᱩᱵ ᱛᱤᱸᱜᱩ ᱫᱟᱲᱮᱭᱟᱜ ᱠᱟᱱᱟ᱾ ᱪᱤᱠᱟᱹᱛᱮ? ᱱᱚᱝᱠᱟᱱᱟᱜ ᱢᱤᱢᱤᱫᱴᱟᱝ ᱨᱳᱜᱽ ᱛᱮᱠᱚ ᱨᱳᱜᱽ ᱟᱠᱟᱱᱟ ᱟᱨ ᱚᱱᱟ ᱨᱳᱜᱽ ᱠᱷᱚᱱ ᱵᱟᱠᱚ ᱨᱩᱠᱷᱤᱭᱟᱹ ᱫᱟᱲᱮᱭᱟᱜ ᱠᱟᱱᱟ᱾ ᱚᱱᱟ ᱨᱳᱜᱽ ᱫᱚ ᱦᱩᱭᱩᱜ ᱠᱟᱱᱟ ᱛᱮᱦᱮᱧᱟᱜ ᱡᱩᱜᱽ ᱨᱮ ᱯᱟᱯ ᱨᱮᱭᱟᱜ ᱨᱳᱜᱽ᱾ ᱟᱠᱚᱨᱮᱱ ᱱᱤᱡᱚᱨ ᱦᱚᱲ ᱠᱚ ᱴᱷᱮᱱ ᱠᱷᱚᱱ ᱠᱚ ᱥᱟᱺᱜᱤᱧ ᱟᱠᱟᱱᱟ᱾ ᱟᱵᱚ ᱚᱠᱚᱭ ᱥᱤᱨᱡᱟᱹᱣ ᱟᱠᱟᱫ ᱵᱚᱱ ᱵᱟᱵᱟ ᱤᱥᱚᱨ, ᱩᱱᱤ ᱴᱷᱮᱱ ᱠᱷᱚᱱ ᱟᱵᱚ ᱵᱚᱱ ᱥᱟᱺᱜᱤᱧ ᱟᱠᱟᱱᱟ᱾ ᱱᱚᱣᱟ ᱨᱮᱭᱟᱜ ᱠᱟᱨᱚᱱ ᱫᱚ ᱢᱤᱫᱴᱟᱝ ᱜᱮ, ᱯᱟᱯ᱾ ᱛᱤᱱ ᱡᱚᱦᱚᱜ ᱫᱷᱟᱹᱨᱛᱤ ᱮᱦᱚᱵ ᱮᱱᱟ, ᱛᱤᱱ ᱡᱚᱦᱚᱜ ᱢᱟᱱᱣᱟ ᱠᱚ ᱮᱦᱚᱵ ᱮᱱᱟ, ᱤᱥᱚᱨ ᱵᱟᱵᱟ ᱮᱫᱮᱱ ᱵᱟᱜᱽᱣᱟᱱ ᱨᱮ ᱩᱱᱠᱤᱱ ᱢᱟᱱᱣᱟ ᱤᱫᱤ ᱠᱮᱫ ᱠᱤᱱᱟ, ᱫᱚᱦᱚ ᱠᱮᱫ ᱠᱤᱱᱟᱭ, ᱢᱮᱛᱟᱫ ᱠᱤᱱᱟᱭ, "ᱟᱞᱚᱵᱤᱱ ᱯᱟᱯᱟ, ᱯᱟᱯ ᱠᱷᱟᱱ ᱫᱚ ᱜᱩᱡᱩᱜ ᱟᱹᱵᱤᱱ᱾" ᱫᱩᱞᱟᱹᱲᱤᱭᱟᱹ ᱠᱚ, ᱜᱚᱡ ᱮᱱ ᱯᱚᱨᱮ ᱪᱮᱫ ᱦᱩᱭᱩᱜᱼᱟ? ᱟᱵᱚ ᱵᱚᱱ ᱵᱟᱲᱟᱭ ᱜᱮᱭᱟ᱾ ᱚᱠᱚᱭ ᱦᱚᱸ ᱜᱚᱡ ᱞᱮᱱᱠᱷᱟᱱ ᱫᱚ ᱡᱟᱦᱟᱱᱤᱡ ᱜᱮ, ᱦᱩᱰᱤᱧ ᱦᱩᱰᱤᱧ ᱥᱤᱢ ᱵᱩᱥᱟᱹᱜ ᱮ ᱦᱩᱭᱩᱜ, ᱠᱤᱝᱵᱟ ᱢᱮᱨᱚᱢ ᱦᱚᱯᱚᱱᱮ ᱦᱩᱭᱩᱜ, ᱢᱟᱨᱟᱝ ᱰᱟᱝᱨᱟᱭ ᱦᱩᱭᱩᱜ, ᱠᱤᱝᱵᱟ ᱦᱚᱲᱮ ᱦᱩᱭᱩᱜ, ᱜᱚᱡ ᱞᱮᱱᱠᱷᱟᱱ ᱚᱲᱟᱜ ᱨᱮ ᱵᱟᱵᱚᱱ ᱫᱚᱦᱚᱭᱮᱭᱟ᱾ ᱥᱟᱹᱨᱤᱜᱮ ᱤᱱᱟᱹ ᱦᱤᱞᱳᱜ ᱯᱟᱯ ᱠᱷᱟᱹᱛᱤᱨ ᱛᱮ ᱤᱥᱥᱚᱨ ᱱᱚᱡᱚᱨ ᱨᱮ ᱢᱟᱱᱣᱟ ᱠᱤᱱ ᱥᱟᱺᱜᱤᱧ ᱮᱱᱟ᱾ ᱤᱥᱥᱚᱨ ᱱᱚᱡᱚᱨ ᱠᱷᱚᱱ ᱠᱤᱱ ᱥᱟᱺᱜᱤᱧ ᱮᱱᱟ᱾ ᱤᱥᱥᱚᱨᱮ ᱚᱠᱟ ᱚᱲᱟᱜ ᱨᱮ ᱫᱚᱦᱚ ᱞᱮᱫ ᱠᱤᱱᱟᱭ, ᱚᱠᱟ ᱥᱩᱠ ᱟᱱᱟᱜ ᱴᱷᱟᱹᱭ ᱨᱮ ᱫᱚᱦᱚ ᱞᱮᱫ ᱠᱤᱱᱟᱭ, ᱚᱸᱰᱮ ᱠᱷᱚᱱᱮ ᱚᱰᱚᱠ ᱜᱤᱰᱤ ᱠᱮᱫ ᱠᱤᱱᱟ᱾ ᱫᱩᱞᱟᱹᱲᱤᱭᱟᱹ ᱠᱚ, ᱯᱨᱚᱵᱷᱩ ᱡᱤᱥᱩ ᱢᱟᱹᱥᱤ ᱚᱱᱟ ᱞᱟᱹᱜᱤᱫ ᱛᱮ ᱱᱚᱣᱟ ᱫᱷᱟᱹᱨᱛᱤ ᱛᱮ ᱦᱮᱡ ᱮᱱᱟ᱾ ᱚᱱᱟ ᱞᱟᱹᱜᱤᱫ ᱛᱮ ᱱᱚᱣᱟ ᱫᱷᱟᱹᱨᱛᱤ ᱨᱮ ᱦᱟᱨᱠᱮᱛ ᱥᱟᱥᱮᱛ ᱫᱩᱠ ᱥᱟᱦᱟᱣ ᱠᱟᱛᱮ, ᱡᱤᱵᱚᱱ ᱮᱢ ᱠᱟᱛᱮ ᱟᱵᱚ ᱡᱤᱵᱚᱱᱮ ᱮᱢ ᱟᱠᱟᱫ ᱵᱚᱱᱟ, ᱡᱮᱢᱚᱱ ᱩᱱᱤ ᱵᱟᱵᱟ ᱴᱷᱮᱱ ᱟᱵᱚ ᱵᱚᱱ ᱥᱮᱱ ᱨᱩᱣᱟᱹᱲᱚᱜ᱾ ᱩᱱᱤ ᱵᱟᱵᱟᱣᱟᱜ ᱴᱷᱟᱹᱭ ᱨᱮ, ᱵᱟᱵᱟᱣᱟᱜ ᱚᱲᱟᱜ ᱨᱮ ᱟᱵᱚ ᱵᱚᱱ ᱛᱟᱦᱮᱸ ᱨᱩᱣᱟᱹᱲᱚᱜ᱾ ᱚᱱᱟ ᱞᱟᱹᱜᱤᱫ ᱛᱮ ᱱᱚᱣᱟ ᱫᱷᱟᱹᱨᱛᱤ ᱨᱮ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱟᱡᱟᱜ ᱡᱤᱵᱚᱱ ᱮᱢ ᱠᱟᱛᱮ ᱟᱵᱚ ᱥᱟᱱᱟᱢ ᱠᱚᱭ ᱠᱤᱨᱤᱧ ᱟᱠᱟᱫ ᱵᱚᱱᱟ᱾ ᱚᱱᱟᱛᱮ ᱵᱟᱭᱵᱮᱞᱮ ᱢᱮᱱᱟ, ᱩᱱᱤᱭᱟᱜ ᱢᱚᱨᱚᱱ ᱨᱮ ᱟᱵᱚ ᱫᱚᱵᱚᱱ ᱡᱤᱵᱚᱱ ᱵᱚᱱ ᱧᱟᱢ ᱟᱠᱟᱫᱼᱟ᱾ ᱩᱱᱤᱭᱟᱜ ᱫᱟᱞ ᱛᱚᱞ ᱨᱮ ᱟᱵᱚ ᱫᱚᱵᱚᱱ, ᱜᱷᱟᱞ ᱨᱮ ᱟᱵᱚ ᱫᱚᱵᱚᱱ ᱵᱟᱧᱪᱟᱣ ᱟᱠᱟᱱᱟ, ᱵᱳᱜᱮ ᱟᱠᱟᱱᱟ ᱵᱚᱱ᱾ ᱫᱩᱞᱟᱹᱲᱤᱭᱟᱹ ᱠᱚ, ᱱᱚᱜᱼᱚ ᱱᱩᱭ ᱨᱳᱜᱤ ᱱᱚᱝᱠᱟᱱᱟᱜ ᱯᱚᱨᱤᱥᱛᱷᱤᱛᱤ ᱨᱮ ᱛᱟᱦᱮᱸ ᱠᱟᱱ ᱚᱠᱛᱮ ᱨᱮ ᱵᱳᱜᱮᱭᱮᱱᱟᱭ᱾ ᱱᱚᱣᱟ ᱨᱮᱭᱟᱜ ᱢᱩᱲ ᱠᱟᱨᱚᱱ ᱦᱟᱱᱛᱮ ᱨᱮ ᱵᱟᱭᱵᱮᱞᱮ ᱢᱮᱱᱟ, ᱩᱱᱤᱭᱟᱜ ᱡᱤᱵᱚᱱ ᱨᱮ ᱯᱟᱯ ᱛᱟᱦᱮᱸ ᱠᱟᱱᱟ᱾ ᱛᱤᱱ ᱡᱚᱦᱚᱜ ᱡᱤᱥᱩ ᱢᱟᱹᱥᱤ ᱚᱱᱟ ᱢᱚᱱᱫᱤᱞ ᱛᱮ, ᱢᱮᱛᱟᱜ ᱢᱮ ᱡᱮᱨᱩᱥᱟᱞᱮᱢ ᱢᱚᱱᱫᱤᱞ ᱛᱮ ᱵᱚᱞᱚᱭᱮᱱᱟᱭ, ᱩᱱᱤ 38 ᱵᱚᱪᱷᱚᱨ ᱨᱤᱱᱤᱡ ᱨᱳᱜᱤ ᱥᱟᱞᱟᱜ ᱟᱨᱦᱚᱸᱭ ᱧᱟᱯᱟᱢᱮᱱᱟ᱾ ᱟᱨᱮ ᱜᱟᱞᱢᱟᱨᱟᱣᱟᱭ ᱠᱟᱱᱟ, "ᱵᱟᱹᱵᱩ, ᱟᱢ ᱫᱚᱢ ᱵᱳᱜᱮ ᱟᱠᱟᱱᱟ᱾ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱜ ᱢᱮ, ᱯᱨᱚᱵᱷᱩ ᱡᱤᱥᱩ ᱢᱟᱹᱥᱤ ᱟᱛᱟᱝ ᱢᱮ, ᱟᱨ ᱠᱟᱹᱭ ᱨᱮ ᱟᱞᱚᱢ ᱛᱟᱦᱮᱱᱟ, ᱡᱮᱢᱚᱱ ᱟᱢᱟᱜ ᱟᱨᱦᱚᱸ ᱫᱚᱥᱟ ᱵᱟᱹᱲᱛᱤ ᱟᱞᱚ ᱦᱩᱭᱩᱜ᱾" ᱫᱩᱞᱟᱹᱲᱤᱭᱟᱹ ᱠᱚ, ᱛᱮᱦᱮᱧ ᱯᱨᱚᱵᱷᱩ ᱡᱤᱥᱩ ᱢᱟᱹᱥᱤ ᱡᱟᱦᱟᱸᱭ ᱠᱚᱯᱮ ᱧᱟᱢ ᱟᱠᱟᱫᱮᱭᱟ, ᱩᱱᱠᱩ ᱫᱚ ᱩᱱᱤᱭᱟᱜ ᱦᱚᱨ ᱨᱮ ᱛᱟᱲᱟᱢ ᱛᱟᱵᱚᱱ ᱯᱮ᱾ ᱡᱟᱦᱟᱸᱭ ᱠᱚ ᱵᱟᱯᱮ ᱧᱟᱢ ᱟᱠᱟᱫᱮᱭᱟ, ᱩᱱᱤ ᱯᱨᱚᱵᱷᱩ ᱡᱤᱥᱩ ᱢᱟᱹᱥᱤ ᱟᱢ ᱴᱷᱮᱱᱮ ᱦᱤᱡᱩᱜ ᱞᱟᱹᱜᱤᱫ ᱟᱢᱟᱜ ᱫᱩᱣᱟᱹᱨ ᱴᱷᱮᱱᱮ ᱛᱤᱸᱜᱩ ᱟᱠᱟᱱᱟ᱾ ᱡᱚᱦᱚᱱ ᱥᱚᱫᱚᱨ ᱯᱩᱛᱷᱤ 3 ᱦᱟᱹᱴᱤᱧ 20 ᱠᱟᱹᱞᱤ ᱨᱮ ᱢᱮᱱᱟᱭ, "ᱧᱮᱞ ᱢᱮ, ᱫᱩᱣᱟᱹᱨ ᱴᱷᱮᱱᱤᱧ ᱛᱤᱸᱜᱩ ᱟᱠᱟᱱᱟ ᱟᱨᱤᱧ ᱴᱷᱚᱯ ᱴᱷᱚᱯ ᱮᱫᱟ᱾ ᱡᱟᱦᱟᱸᱭ ᱜᱮ ᱤᱧᱟᱹᱜ ᱟᱲᱟᱝ ᱟᱸᱡᱚᱢ ᱠᱟᱛᱮ ᱫᱩᱣᱟᱹᱨᱮ ᱡᱷᱤᱡ ᱟᱹᱧ, ᱩᱱᱤ ᱴᱷᱮᱱᱤᱧ ᱵᱚᱞᱚᱱᱟ᱾" ᱛᱮᱦᱮᱧ ᱟᱢᱟᱜ ᱢᱚᱱ ᱢᱩᱱᱫᱤᱞ ᱨᱮ, ᱛᱮᱦᱮᱧ ᱟᱢᱟᱜ ᱡᱤᱵᱚᱱ ᱨᱮ ᱩᱱᱤ ᱯᱨᱚᱵᱷᱩ ᱡᱤᱥᱩ ᱢᱟᱹᱥᱤ ᱵᱚᱞᱚᱱ ᱥᱟᱱᱟᱭᱮ ᱠᱟᱱᱟ᱾ ᱮᱠᱮᱱ ᱵᱚᱞᱚᱱ ᱥᱟᱱᱟ ᱫᱚ ᱵᱟᱝᱟ, ᱟᱢ ᱥᱟᱞᱟᱜ ᱮ ᱦᱮᱞᱢᱮᱞᱚᱜᱼᱟ, ᱟᱢ ᱥᱟᱞᱟᱜ ᱮ ᱫᱩᱲᱩᱵ ᱛᱤᱸᱜᱩᱱᱟ, ᱟᱢ ᱥᱟᱞᱟᱜ ᱮ ᱡᱚᱢ ᱧᱩᱭᱟ, ᱟᱨ ᱟᱢ ᱫᱚ ᱩᱱᱤ ᱥᱟᱞᱟᱜ᱾ ᱛᱤᱱᱟᱹᱜ ᱨᱟᱹᱥᱠᱟᱹ ᱨᱮᱭᱟᱜ ᱠᱟᱛᱷᱟ᱾ ᱫᱩᱞᱟᱹᱲᱤᱭᱟᱹ ᱠᱚ, ᱱᱩᱜᱼᱩ ᱱᱩᱭ ᱨᱳᱜᱤ ᱟᱡᱟᱜ ᱡᱤᱵᱚᱱ ᱨᱮ ᱦᱩᱭ ᱫᱟᱲᱮᱭᱟᱜᱼᱟ ᱚᱸᱰᱮ ᱚᱲᱟᱜ ᱠᱷᱚᱱᱮ ᱥᱟᱺᱜᱤᱧ ᱟᱠᱟᱱᱟ᱾ ᱚᱲᱟᱜ ᱛᱮ ᱥᱮᱱ ᱠᱟᱛᱮ, ᱡᱚᱢ ᱧᱩ ᱠᱟᱛᱮ ᱟᱨᱦᱚᱸ ᱚᱸᱰᱮ ᱛᱟᱺᱜᱤ, ᱚᱱᱠᱟ ᱵᱟᱝ ᱦᱩᱭ ᱟᱠᱟᱱᱟ᱾ ᱪᱤᱠᱟᱹᱛᱮ ᱚᱸᱰᱮ ᱩᱲᱤᱭᱟᱹᱛᱮ ᱚᱞ ᱟᱠᱟᱱᱟ, ᱫᱚᱦᱚ ᱜᱤᱰᱤ ᱠᱟᱱᱟᱭ, ᱯᱚᱲᱤ ᱨᱚᱦᱤᱭᱚᱪᱷᱤ ᱢᱮᱱᱛᱮ ᱚᱞ ᱟᱠᱟᱱᱟ᱾ ᱚᱱᱟᱛᱮ ᱯᱨᱚᱵᱷᱩ ᱡᱤᱥᱩ ᱢᱟᱹᱥᱤ ᱩᱱᱤ ᱴᱷᱮᱱᱮ ᱦᱮᱡ ᱮᱱᱟ᱾ ᱛᱮᱦᱮᱧ ᱱᱚᱣᱟ ᱫᱷᱟᱹᱨᱛᱤ ᱨᱮᱱ ᱦᱚᱲ ᱟᱢ ᱵᱟᱠᱚ ᱠᱩᱥᱤᱭᱟᱢ ᱠᱟᱱᱟ᱾ ᱛᱮᱦᱮᱧ ᱱᱚᱣᱟ ᱫᱷᱟᱹᱨᱛᱤ ᱨᱮᱱ ᱦᱚᱲ ᱟᱢ ᱵᱟᱠᱚ ᱜᱚᱲᱚᱣᱟᱢ ᱠᱟᱱᱟ, ᱢᱮᱱᱠᱷᱟᱱ ᱯᱨᱚᱵᱷᱩ ᱡᱤᱥᱩ ᱢᱮᱱᱟᱭᱟ᱾ ᱚᱱᱟᱛᱮ ᱢᱟᱛᱷᱟᱭ ᱨᱮ ᱢᱮᱱᱟᱭ, "ᱫᱮᱞᱟ ᱟᱯᱮ ᱞᱟᱸᱜᱟ ᱟᱨ ᱵᱚᱡᱷᱟ ᱛᱮᱛᱮᱱ ᱟᱠᱟᱱ ᱠᱚ ᱤᱧ ᱴᱷᱮᱱ ᱦᱤᱡᱩᱜ ᱯᱮ, ᱤᱧᱤᱧ ᱡᱤᱨᱟᱹᱣ ᱦᱚᱪᱚ ᱯᱮᱭᱟ᱾" ᱛᱮᱦᱮᱧ ᱱᱚᱜᱼᱚ ᱱᱟ ᱡᱤᱵᱚᱱ ᱨᱮ ᱥᱩᱞᱩᱠ ᱟᱨ ᱡᱤᱨᱟᱹᱣ ᱧᱟᱢ ᱞᱟᱹᱜᱤᱫ, ᱱᱚᱜᱼᱚ ᱱᱟ ᱡᱤᱵᱚᱱ ᱨᱮ ᱟᱨᱦᱚᱸᱧ ᱢᱮᱱᱟ, ᱥᱟᱱᱛᱤ ᱧᱟᱢ ᱞᱟᱹᱜᱤᱫ ᱦᱚᱲ ᱠᱚ ᱵᱷᱤᱱᱟᱹ ᱵᱷᱤᱱᱟᱹ ᱩᱯᱟᱭ ᱠᱚ ᱯᱟᱱᱛᱮ ᱡᱚᱝ ᱠᱟᱱᱟ, ᱥᱮᱸᱫᱽᱨᱟᱭᱮᱫᱼᱟ ᱠᱚ, ᱢᱮᱱᱠᱷᱟᱱ ᱵᱟᱠᱚ ᱧᱟᱢᱮᱫᱼᱟ᱾ ᱯᱨᱚᱵᱷᱩ ᱡᱤᱥᱩ ᱢᱟᱹᱥᱤ ᱢᱮᱱᱟᱭ, "ᱤᱧ ᱡᱤᱨᱟᱹᱣ ᱤᱧ ᱮᱢᱟ ᱯᱮᱭᱟ, ᱤᱧ ᱡᱤᱨᱟᱹᱣ ᱤᱧ ᱮᱢᱟ ᱯᱮᱭᱟ᱾" ᱫᱩᱞᱟᱹᱲᱤᱭᱟᱹ ᱠᱚ, ᱚᱱᱮ ᱚᱱᱟ ᱡᱤᱨᱟᱹᱣ ᱫᱚ ᱮᱠᱮᱱ ᱯᱨᱚᱵᱷᱩ ᱡᱤᱥᱩ ᱢᱟᱹᱥᱤ ᱪᱷᱟᱰᱟ ᱚᱠᱚᱭ ᱦᱚᱸ ᱵᱟᱭ ᱮᱢᱚᱜᱼᱟ᱾ ᱱᱚᱣᱟ ᱫᱷᱟᱹᱨᱛᱤ ᱨᱮ ᱟᱵᱚ ᱵᱚᱱ ᱧᱮᱞ ᱟᱠᱟᱫ ᱠᱚᱣᱟ, ᱡᱚᱛᱚ ᱡᱟᱦᱟᱸᱭ ᱠᱚ ᱜᱚᱲᱚ ᱟᱵᱚᱱ ᱠᱟᱱᱟ, ᱡᱟᱦᱟᱸᱭ ᱟᱵᱚ ᱥᱟᱞᱟᱜ ᱦᱮᱞᱢᱮᱞ ᱠᱚ ᱫᱚᱦᱚᱭᱮᱫᱼᱟ, ᱟᱠᱚᱣᱟᱜ ᱥᱣᱟᱨᱛᱷᱚ, ᱟᱠᱚᱣᱟᱜ ᱥᱟᱱᱟ ᱯᱩᱨᱟᱹᱣ ᱞᱟᱹᱜᱤᱫ ᱛᱮ᱾ ᱡᱩᱫᱤ ᱚᱱᱟ ᱥᱟᱱᱟ ᱟᱢ ᱵᱟᱢ ᱯᱩᱨᱟᱹᱣ ᱛᱟᱠᱚᱣᱟ, ᱟᱢ ᱵᱟᱠᱚ ᱜᱚᱲᱚ ᱟᱢᱟ᱾ ᱚᱱᱟ ᱥᱟᱱᱟ ᱟᱢ ᱵᱟᱢ ᱯᱩᱨᱟᱹᱣ ᱛᱟᱠᱚᱣᱟ, ᱟᱢ ᱥᱟᱞᱟᱜ ᱵᱟᱠᱚ ᱦᱮᱞᱢᱮᱞᱚᱜᱼᱟ᱾ ᱯᱨᱚᱵᱷᱩ ᱡᱤᱥᱩ ᱢᱟᱹᱥᱤ ᱛᱮᱦᱮᱧ ᱵᱚᱱ ᱧᱮᱞᱮ ᱠᱟᱱᱟ, ᱩᱱᱤ ᱨᱳᱜᱤ, ᱨᱩᱣᱟᱹᱜ ᱠᱟᱱ ᱦᱚᱲ, ᱩᱱᱤ ᱴᱷᱮᱱ ᱠᱷᱚᱱ ᱯᱨᱚᱵᱷᱩ ᱪᱮᱫ ᱦᱚᱸ ᱵᱟᱭ ᱠᱷᱚᱡᱽ ᱠᱟᱱᱟ, ᱩᱱᱤᱭᱟᱜ ᱵᱷᱟᱜᱮ ᱠᱷᱚᱡᱽ ᱠᱮᱜᱼᱟ᱾ ᱢᱮᱛᱟᱭ ᱠᱟᱱᱟ, "ᱧᱮᱞ ᱢᱮ, ᱟᱢ ᱫᱚᱢ ᱵᱩᱜᱤ ᱟᱠᱟᱱᱟ, ᱟᱫᱚ ᱟᱞᱚᱢ ᱯᱟᱯᱟ, ᱠᱟᱹᱭ ᱨᱮ ᱟᱞᱚᱢ ᱛᱟᱦᱮᱱᱟ᱾" ᱛᱮᱦᱮᱧ ᱵᱟᱧᱪᱟᱣ ᱵᱚᱱ ᱧᱟᱢ ᱟᱠᱟᱫ ᱥᱟᱱᱟᱢ ᱵᱚᱭᱦᱟ ᱢᱤᱥᱨᱟ ᱠᱚ, ᱛᱮᱦᱮᱧ ᱵᱟᱧᱪᱟᱣ ᱵᱚᱱ ᱧᱟᱢ ᱟᱠᱟᱫ ᱥᱟᱱᱟᱢ ᱠᱚ, ᱯᱨᱚᱵᱷᱩ ᱛᱮᱦᱮᱧ ᱱᱚᱣᱟ ᱠᱟᱛᱷᱟᱭ ᱢᱮᱛᱟᱵᱚᱱ ᱠᱟᱱᱟ, ᱵᱟᱭᱵᱮᱞ ᱛᱮᱦᱮᱧ ᱱᱚᱣᱟ ᱠᱟᱛᱷᱟᱭ ᱢᱮᱛᱟᱵᱚᱱ ᱠᱟᱱᱟ, ᱟᱫᱚ ᱟᱞᱚᱯᱮ ᱠᱟᱹᱭᱟ, ᱡᱮᱢᱚᱱ ᱱᱚᱣᱟ ᱫᱷᱟᱹᱨᱛᱤ ᱨᱮ ᱟᱨ ᱫᱩᱠ ᱟᱞᱚ ᱦᱩᱭᱩᱜ᱾ ᱛᱤᱱ ᱡᱚᱦᱚᱜ ᱵᱟᱵᱚᱱ ᱠᱟᱹᱭᱟ, ᱛᱤᱱ ᱡᱚᱦᱚᱜ ᱯᱨᱚᱵᱷᱩ ᱡᱤᱥᱩ ᱢᱟᱹᱥᱤ ᱨᱮ ᱥᱩᱞᱩᱠ ᱨᱮᱵᱚᱱ ᱛᱟᱦᱮᱱᱟ, ᱩᱱ ᱡᱚᱦᱚᱜ ᱫᱚ ᱵᱟᱭᱵᱮᱞᱮ ᱢᱮᱱᱟ, ᱟᱵᱚ ᱛᱟᱞᱟᱨᱮ ᱥᱮᱨᱢᱟ ᱨᱟᱡᱽ ᱦᱤᱡᱩᱜᱼᱟ᱾ ᱚᱠᱟ ᱥᱮᱨᱢᱟ ᱨᱟᱡᱽ ᱫᱚ ᱱᱚᱝᱠᱟᱱᱟᱜ ᱨᱟᱡᱽ ᱠᱟᱱᱟ, ᱟᱹᱰᱤ ᱱᱟᱯᱟᱭ ᱨᱟᱡᱽ ᱠᱟᱱᱟ᱾ ᱚᱸᱰᱮ ᱡᱚᱢᱟᱜ ᱧᱩᱣᱟᱜ ᱨᱮᱭᱟᱜ ᱚᱵᱷᱟᱵᱽ ᱵᱟᱹᱱᱩᱜ ᱟᱱᱟ᱾ ᱚᱸᱰᱮ ᱨᱮᱭᱟᱲ ᱨᱟᱵᱟᱝ ᱨᱮᱭᱟᱜ ᱪᱮᱫ ᱯᱷᱚᱨᱚᱠ ᱵᱚᱛᱚᱨ ᱵᱟᱹᱱᱩᱜ ᱟᱱᱟ᱾ ᱚᱸᱰᱮ ᱞᱚᱞᱚ ᱥᱤᱛᱩᱝ ᱨᱮᱭᱟᱜ ᱡᱟᱦᱟᱱᱟᱜ ᱡᱚᱞᱟᱣ ᱵᱟᱹᱱᱩᱜ ᱟᱱᱟ᱾ ᱚᱸᱰᱮ ᱧᱩᱛ ᱧᱤᱫᱟᱹ ᱨᱮᱭᱟᱜ ᱵᱚᱛᱚᱨ ᱵᱟᱹᱱᱩᱜ ᱟᱱᱟ᱾ ᱢᱚᱨᱚᱱ ᱥᱮ ᱡᱤᱵᱚᱱ ᱨᱮᱭᱟᱜ ᱚᱱᱠᱟ ᱡᱟᱦᱟᱱᱟᱜ ᱥᱚᱱᱫᱮᱦᱚ ᱵᱟᱹᱱᱩᱜ ᱟᱱᱟ᱾ ᱡᱟᱭᱡᱩᱜᱽ ᱡᱤᱵᱚᱱ, ᱡᱟᱭᱡᱩᱜᱽ ᱡᱤᱵᱚᱱ, ᱡᱟᱭᱡᱩᱜᱽ ᱨᱟᱹᱥᱠᱟᱹ, ᱡᱟᱭᱡᱩᱜᱽ ᱥᱩᱞᱩᱠ, ᱚᱱᱟ ᱥᱩᱞᱩᱠ ᱵᱚᱱ ᱧᱟᱢᱟ᱾ ᱚᱱᱟ ᱫᱚ ᱥᱮᱨᱢᱟ ᱨᱟᱡᱽ᱾ ᱫᱩᱞᱟᱹᱲᱤᱭᱟᱹ ᱠᱚ, ᱚᱱᱟ ᱥᱮᱨᱢᱟ ᱨᱟᱡᱽ ᱥᱮᱱᱚᱜ ᱞᱟᱹᱜᱤᱫ ᱫᱚ ᱟᱵᱚ ᱡᱟᱦᱟᱸ ᱥᱮᱱ ᱵᱟᱝᱟ᱾ ᱦᱟᱸᱰᱮ ᱵᱚᱱ ᱥᱮᱱᱚᱜᱼᱟ, ᱱᱚᱰᱮ ᱵᱚᱱ ᱥᱮᱱᱚᱜᱼᱟ, ᱦᱟᱱᱮ ᱥᱟᱺᱜᱤᱧ ᱵᱚᱱ ᱥᱮᱱᱚᱜᱼᱟ, ᱚᱱᱠᱟ ᱫᱚ ᱵᱟᱝᱟ᱾ ᱟᱵᱚ ᱴᱷᱮᱱ ᱯᱨᱚᱵᱷᱩ ᱡᱤᱥᱩ ᱢᱟᱹᱥᱤᱭᱮ ᱦᱤᱡᱩᱜᱼᱟ᱾ ᱱᱩᱜᱼᱩ ᱱᱩᱭ ᱨᱳᱜᱤ ᱴᱷᱮᱱ ᱯᱨᱚᱵᱷᱩ ᱡᱤᱥᱩ ᱢᱟᱹᱥᱤᱭᱮ ᱦᱮᱡ ᱮᱱᱟ᱾ ᱨᱳᱜᱤ ᱴᱷᱮᱱ ᱥᱮᱱ ᱠᱟᱛᱮ ᱩᱱᱤᱭᱮ ᱢᱮᱛᱟᱭ ᱠᱟᱱᱟ, "ᱢᱟ ᱵᱮᱨᱮᱫ ᱢᱮ᱾" ᱟᱫᱚᱭ ᱵᱮᱨᱮᱫ ᱠᱟᱱᱟ᱾ ᱥᱮᱨᱢᱟ ᱨᱟᱡᱽ ᱟᱵᱚ ᱴᱷᱮᱱ ᱦᱤᱡᱩᱜᱼᱟ᱾ ᱥᱮᱨᱢᱟ ᱨᱟᱡᱽ ᱨᱮᱭᱟᱜ ᱡᱚᱛᱚ ᱥᱩᱞᱩᱠ ᱵᱟᱭᱵᱮᱞᱮ ᱢᱮᱱᱟ, ᱟᱯᱮ ᱴᱷᱮᱱ ᱦᱤᱡᱩᱜᱼᱟ᱾ ᱚᱱᱟᱛᱮ ᱫᱩᱞᱟᱹᱲᱤᱭᱟᱹ ᱠᱚ, ᱫᱮᱞᱟ ᱵᱚᱱ ᱩᱱᱤ ᱯᱨᱚᱵᱷᱩ ᱡᱤᱥᱩ ᱢᱟᱹᱥᱤ ᱵᱚᱱ ᱟᱸᱜᱚᱪᱮ ᱢᱟ, ᱩᱱᱤ ᱯᱨᱚᱵᱷᱩ ᱡᱤᱥᱩ ᱢᱟᱹᱥᱤ ᱵᱚᱱ ᱧᱟᱢ ᱵᱟᱲᱟᱭ ᱢᱟ, ᱩᱱᱤ ᱯᱨᱚᱵᱷᱩ ᱡᱤᱥᱩ ᱢᱟᱹᱥᱤᱭᱟᱜ ᱠᱟᱛᱷᱟ ᱵᱚᱱ ᱟᱸᱡᱚᱢ ᱢᱟ ᱟᱨ ᱯᱟᱯ ᱠᱷᱚᱱ ᱵᱟᱧᱪᱟᱣ ᱵᱚᱱ ᱧᱟᱢ ᱢᱟ᱾ ᱟᱨ ᱵᱟᱝᱠᱷᱟᱱ ᱫᱚ ᱱᱚᱣᱟ ᱫᱷᱟᱹᱨᱛᱤ ᱨᱮᱭᱟᱜ ᱯᱟᱯ ᱟᱵᱚᱨᱮ ᱛᱟᱦᱮᱱ ᱠᱷᱟᱱ ᱤᱥᱚᱨᱟᱜ ᱴᱷᱚᱱᱚᱠ ᱠᱷᱚᱱ ᱵᱚᱱ ᱥᱟᱦᱟᱜᱼᱟ, ᱤᱥᱚᱨᱟᱜ ᱢᱚᱦᱤᱢᱟ ᱠᱷᱚᱱ ᱟᱵᱚ ᱵᱚᱱ ᱥᱟᱦᱟ ᱜᱚᱫᱚᱜᱼᱟ᱾ ᱟᱨ ᱤᱥᱚᱨᱟᱜ ᱢᱚᱦᱤᱢᱟ ᱠᱷᱚᱱᱮᱢ ᱥᱟᱦᱟᱭᱮᱱ ᱠᱷᱟᱱ ᱵᱟᱰᱟᱭ ᱢᱮ, ᱡᱤᱵᱚᱱ ᱨᱮ ᱧᱩᱛ ᱦᱤᱡᱩᱜᱼᱟ᱾ ᱛᱤᱱ ᱡᱚᱦᱚᱜ ᱡᱤᱵᱚᱱ ᱨᱮ ᱧᱩᱛ ᱦᱤᱡᱩᱜᱼᱟ, ᱩᱱ ᱡᱚᱦᱚᱜ ᱫᱚ ᱡᱚᱛᱚᱣᱟᱜ ᱧᱩᱛ ᱜᱮ, ᱟᱢᱟᱜ ᱡᱚᱢ ᱧᱩᱣᱟᱜ ᱧᱩᱛ ᱜᱮ, ᱪᱟᱹᱭ ᱪᱚᱞᱚᱱ ᱧᱩᱛ ᱜᱮ, ᱛᱟᱲᱟᱢ ᱛᱟᱢ ᱧᱩᱛ ᱜᱮ᱾ ᱟᱵᱚ ᱵᱚᱱ ᱵᱟᱲᱟᱭᱟ ᱫᱷᱟᱹᱨᱛᱤ ᱨᱮ ᱛᱤᱱ ᱡᱚᱦᱚᱜ ᱧᱩᱛ ᱦᱤᱡᱩᱜᱼᱟ, ᱟᱵᱚ ᱪᱮᱫ ᱞᱮᱠᱟ ᱵᱚᱱ ᱫᱩᱲᱩᱵ ᱛᱤᱸᱜᱩᱱ ᱠᱟᱱᱟ, ᱪᱮᱫ ᱞᱮᱠᱟ ᱵᱚᱱ ᱛᱟᱲᱟᱢᱮᱜᱼᱟ, ᱪᱮᱫ ᱞᱮᱠᱟ ᱵᱚᱱ ᱡᱚᱢ ᱧᱩᱭᱮᱜᱼᱟ᱾ ᱚᱠᱟ ᱵᱚᱱ ᱡᱚᱢᱟ, ᱚᱱᱟᱨᱮ ᱥᱚᱱᱫᱮᱦᱚ ᱛᱟᱦᱮᱱᱟ᱾ ᱚᱠᱟ ᱦᱚᱨ ᱛᱮᱵᱚᱱ ᱛᱟᱲᱟᱢᱟ, ᱚᱱᱟᱨᱮ ᱥᱚᱱᱫᱮᱦᱚ ᱛᱟᱦᱮᱱᱟ᱾ ᱚᱠᱟ ᱡᱤᱵᱚᱱ ᱨᱮᱵᱚᱱ ᱵᱟᱧᱪᱟᱣᱟ, ᱚᱱᱟᱨᱮ ᱥᱚᱱᱫᱮᱦᱚ ᱛᱟᱦᱮᱱᱟ᱾ ᱪᱮᱫᱟᱜ? ᱧᱩᱛ ᱜᱮᱭᱟ᱾ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱛᱟᱦᱮᱸ ᱠᱟᱱ ᱚᱠᱛᱮ ᱨᱮ ᱫᱷᱟᱹᱨᱛᱤ ᱨᱮᱱ ᱠᱚ ᱱᱚᱣᱟᱭ ᱢᱮᱛᱟ ᱠᱚ ᱠᱟᱱ ᱛᱟᱦᱮᱸᱫ, ᱡᱚᱦᱚᱱ 8:12 ᱨᱮ ᱚᱞ ᱟᱠᱟᱱᱟ, "ᱤᱧ ᱜᱮ ᱫᱷᱟᱹᱨᱛᱤ ᱨᱮᱱ ᱢᱟᱨᱥᱟᱞ᱾ ᱡᱟᱦᱟᱸᱭ ᱤᱧ ᱯᱟᱸᱡᱟᱭᱤᱡ ᱫᱚ ᱧᱩᱛ ᱨᱮ ᱵᱟᱝᱜᱮ ᱫᱟᱬᱟᱱᱟ, ᱵᱤᱪᱠᱚᱢ ᱡᱤᱭᱚᱱ ᱨᱮᱭᱟᱜ ᱢᱟᱨᱥᱟᱞ ᱛᱟᱦᱮᱱᱟ᱾" ᱫᱩᱞᱟᱹᱲᱤᱭᱟᱹ ᱠᱚ, ᱡᱤᱵᱚᱱ ᱨᱮ ᱢᱟᱨᱥᱟᱞ ᱵᱚᱱ ᱧᱟᱢᱟ᱾ ᱧᱩᱛ ᱟᱵᱚᱨᱮ ᱵᱟᱝ ᱛᱟᱦᱮᱱᱟ᱾ ᱧᱩᱛ ᱨᱮ ᱟᱫᱚ ᱵᱟᱵᱚᱱ ᱫᱟᱬᱟᱱᱟ᱾ ᱥᱚᱱᱫᱮᱦᱚ ᱟᱵᱚᱨᱮ ᱵᱟᱝ ᱛᱟᱦᱮᱱᱟ᱾ ᱡᱟᱦᱟᱱᱟᱜ ᱢᱤᱫᱴᱟᱝ ᱦᱚᱲᱢᱚ ᱨᱮ ᱦᱩᱭᱩᱜ ᱠᱟᱱᱟ ᱥᱮ ᱵᱟᱝᱟ, ᱱᱚᱣᱟ ᱡᱟᱦᱟᱸ ᱥᱚᱱᱫᱮᱦᱚ, ᱱᱚᱣᱟ ᱵᱟᱝ ᱛᱟᱦᱮᱱᱟ᱾ ᱯᱨᱚᱵᱷᱩ ᱡᱤᱥᱩ ᱢᱟᱹᱥᱤ ᱚᱠᱟᱭ ᱢᱮᱱ ᱟᱠᱟᱜᱼᱟ, ᱚᱱᱟ ᱦᱩᱭᱩᱜ ᱜᱮᱭᱟ᱾ ᱯᱨᱚᱵᱷᱩ ᱡᱤᱥᱩᱭ ᱢᱮᱱ ᱟᱠᱟᱜᱼᱟ, ᱚᱱᱟ ᱯᱩᱨᱟᱹᱜ ᱜᱮᱭᱟ᱾ ᱟᱵᱚᱣᱟᱜ ᱡᱤᱵᱚᱱ ᱨᱮ ᱵᱟᱧᱪᱟᱜ ᱨᱮᱭᱟᱜ ᱢᱤᱫᱴᱟᱝ ᱥᱟᱨᱛᱷᱚᱠ ᱦᱩᱭᱩᱜᱼᱟ᱾ ᱱᱩᱜᱼᱩ ᱱᱩᱭ 38 ᱵᱚᱨᱥᱚ ᱨᱳᱜᱤ ᱦᱚᱲ ᱠᱚ ᱞᱮᱠᱟ ᱵᱟᱧᱪᱟᱣ ᱥᱟᱱᱟᱭᱮ ᱠᱟᱱᱟ, ᱢᱮᱱᱠᱷᱟᱱ ᱵᱟᱭ ᱫᱟᱲᱮᱭᱟᱜ ᱠᱟᱱᱟ᱾ ᱦᱚᱲ ᱠᱚ ᱞᱮᱠᱟ ᱛᱟᱲᱟᱢ ᱵᱟᱲᱟ ᱥᱟᱱᱟᱭᱮ ᱠᱟᱱᱟ, ᱢᱮᱱᱠᱷᱟᱱ ᱵᱟᱭ ᱫᱟᱲᱮᱭᱟᱜ ᱠᱟᱱᱟ᱾ ᱦᱚᱲ ᱠᱚ ᱞᱮᱠᱟ ᱟᱡ ᱨᱮᱱ ᱚᱲᱟᱜ ᱦᱚᱲ ᱠᱚ ᱥᱟᱞᱟᱜ ᱦᱮᱞᱢᱮᱞᱚᱜ ᱥᱟᱱᱟᱭᱮ ᱠᱟᱱᱟ, ᱵᱟᱭ ᱫᱟᱲᱮᱭᱟᱜ ᱠᱟᱱᱟ᱾ ᱛᱤᱱ ᱡᱚᱦᱚᱜ ᱯᱨᱚᱵᱷᱩ ᱡᱤᱥᱩ ᱢᱟᱹᱥᱤᱭᱮ ᱦᱮᱡ ᱮᱱᱟ, ᱩᱱᱤ ᱴᱷᱮᱱᱮ ᱦᱮᱡ ᱮᱱᱟ, ᱵᱮᱨᱮᱫ ᱠᱮᱫᱮᱭᱟᱭ ᱟᱨ ᱚᱲᱟᱜ ᱛᱮ ᱪᱟᱞᱟᱜ ᱠᱟᱱᱟᱭ, ᱢᱚᱱᱫᱤᱨ ᱛᱮ ᱪᱟᱞᱟᱜ ᱠᱟᱱᱟᱭ, ᱤᱥᱚᱨ ᱨᱮᱱ ᱦᱚᱲ ᱠᱚ ᱥᱟᱞᱟᱜ ᱮ ᱦᱮᱞᱢᱮᱞᱚᱜ ᱠᱟᱱᱟ ᱟᱨ ᱤᱥᱚᱨ ᱨᱮᱱ ᱦᱚᱲ ᱠᱚ ᱥᱟᱞᱟᱜ ᱦᱮᱞᱢᱮᱞ ᱠᱟᱛᱮ ᱯᱨᱚᱵᱷᱩᱭ ᱥᱟᱨᱦᱟᱣᱮ ᱠᱟᱱᱟ᱾ ᱫᱩᱞᱟᱹᱲᱤᱭᱟᱹ ᱠᱚ, ᱛᱤᱱᱟᱹᱜ ᱨᱟᱹᱥᱠᱟᱹ ᱨᱮᱭᱟᱜ ᱠᱟᱛᱷᱟ᱾ ᱛᱮᱦᱮᱧ ᱱᱚᱣᱟ ᱫᱷᱟᱹᱨᱛᱤ ᱛᱮ ᱯᱨᱚᱵᱷᱩᱣᱟᱜ ᱫᱩᱞᱟᱹᱲ ᱟᱵᱚ ᱥᱟᱢᱟᱝ ᱨᱮ ᱥᱮᱴᱮᱨ ᱟᱠᱟᱱᱟ᱾ ᱯᱨᱚᱵᱷᱩᱣᱟᱜ ᱟᱲᱟᱝ ᱟᱵᱚ ᱥᱟᱢᱟᱝ ᱨᱮ ᱥᱮᱴᱮᱨ ᱟᱠᱟᱱᱟ᱾ ᱚᱱᱟᱢ ᱟᱸᱡᱚᱢᱟ ᱥᱮ? ᱚᱱᱟᱢ ᱢᱚᱱᱮᱭᱟᱜᱼᱟ ᱥᱮ? ᱚᱱᱟ ᱟᱢᱟᱜ ᱚᱱᱛᱚᱨᱮᱢ ᱫᱚᱦᱚᱭᱟ ᱥᱮ? ᱡᱚᱦᱚᱱᱮ ᱚᱞ ᱟᱠᱟᱫ ᱵᱷᱟᱜᱮ ᱥᱚᱢᱵᱟᱫ 15 ᱦᱟᱹᱴᱤᱧ 7 ᱠᱟᱹᱞᱤ ᱨᱮ ᱚᱞ ᱟᱠᱟᱱᱟ, "ᱤᱧ ᱨᱮᱯᱮ ᱛᱟᱦᱮᱸ ᱞᱮᱱᱠᱷᱟᱱ, ᱤᱧᱟᱜ ᱠᱟᱛᱷᱟ ᱠᱚ ᱟᱯᱮ ᱨᱮ ᱛᱟᱦᱮᱸ ᱞᱮᱱᱠᱷᱟᱱ, ᱡᱟᱦᱟᱱᱟᱜ ᱜᱮ ᱥᱟᱱᱟ ᱯᱮ, ᱠᱚᱭ ᱯᱮ, ᱟᱨ ᱚᱱᱟ ᱫᱚ ᱦᱩᱭ ᱟᱯᱮᱭᱟ᱾" 38 ᱵᱚᱪᱷᱚᱨ ᱨᱩᱜᱤ ᱥᱟᱱᱟᱭᱮ ᱠᱟᱱ ᱛᱟᱦᱮᱸᱱ ᱵᱚᱜᱮ, ᱥᱟᱱᱟᱭᱮ ᱠᱟᱱ ᱛᱟᱦᱮᱸᱫ ᱛᱤᱸᱜᱩᱱ, ᱥᱟᱱᱟᱭᱮ ᱠᱟᱱ ᱛᱟᱦᱮᱸᱫ ᱟᱡᱛᱮ ᱦᱩᱱᱟᱹᱝ ᱮ ᱛᱟᱲᱟᱢ ᱵᱟᱲᱟᱭ, ᱵᱟᱝ ᱦᱩᱭ ᱫᱟᱲᱮᱭᱟᱫᱼᱟ᱾ ᱛᱤᱱ ᱡᱚᱦᱚᱜ ᱡᱤᱥᱩ ᱢᱟᱹᱥᱤ ᱩᱱᱤ ᱥᱩᱨ ᱛᱮ ᱥᱮᱱ ᱠᱟᱛᱮ ᱢᱮᱛᱟ ᱫᱮᱭᱟᱭ, "ᱢᱟ ᱛᱤᱸᱜᱩᱱ ᱢᱮ᱾" ᱩᱱᱤᱭᱟᱜ ᱠᱟᱛᱷᱟᱭ ᱟᱸᱡᱚᱢ ᱠᱮᱜᱼᱟ, ᱛᱤᱸᱜᱩᱭᱮᱱᱟᱭ ᱟᱨ ᱮ ᱠᱮᱴᱮᱡ ᱮᱱᱟ, ᱟᱨ ᱡᱚᱛᱚ ᱚᱠᱟ ᱩᱱᱤᱭᱮ ᱟᱫ ᱞᱟᱜᱼᱟ, ᱡᱚᱛᱚᱭ ᱧᱟᱢ ᱨᱩᱣᱟᱹᱲ ᱠᱮᱜᱼᱟ᱾ ᱯᱨᱚᱵᱷᱩ ᱟᱵᱚ ᱥᱟᱱᱟᱢ ᱠᱚᱭ ᱵᱷᱚᱨ ᱟᱵᱚᱱ ᱢᱟ᱾ ᱛᱮᱦᱮᱧ ᱟᱵᱚ ᱪᱮᱫ ᱵᱚᱱ ᱟᱫ ᱟᱠᱟᱜᱼᱟ, ᱛᱮᱦᱮᱧ ᱵᱚᱱ ᱵᱟᱰᱟᱭ ᱡᱚᱝᱟᱜ ᱠᱟᱱᱟ ᱥᱮ? ᱛᱮᱦᱮᱧ ᱟᱵᱚ ᱴᱷᱮᱱ ᱪᱮᱫ ᱵᱟᱹᱱᱩᱜ ᱟᱱᱟ, ᱚᱱᱟ ᱵᱚᱱ ᱵᱟᱰᱟᱭᱟ ᱥᱮ? ᱡᱚᱛᱚ ᱠᱷᱚᱱᱟᱜ ᱢᱟᱨᱟᱝ ᱵᱤᱥᱚᱭ, ᱵᱟᱵᱟᱦᱟᱜ ᱴᱷᱚᱱᱚᱠ, ᱵᱟᱵᱟᱦᱟᱜ ᱧᱩᱛᱩᱢ, ᱵᱟᱵᱟᱦᱟᱜ ᱫᱟᱲᱮ, ᱵᱟᱵᱟᱣᱟᱜ ᱢᱚᱦᱤᱢᱟ ᱟᱵᱚᱨᱮ ᱵᱟᱹᱱᱩᱜ ᱟᱱᱟ᱾ ᱱᱚᱣᱟ ᱨᱮᱭᱟᱜ ᱠᱟᱨᱚᱱ ᱫᱚ ᱟᱵᱚᱨᱮ ᱯᱟᱯ ᱢᱮᱱᱟᱜᱼᱟ᱾ ᱯᱟᱯ ᱢᱮᱱᱟᱜᱼᱟ᱾ ᱩᱱᱤ ᱵᱚᱱ ᱟᱸᱜᱚᱪᱮ ᱠᱷᱟᱱ ᱫᱚ, ᱩᱱᱤ ᱨᱮᱵᱚᱱ ᱯᱟᱹᱛᱭᱟᱹᱜ ᱠᱷᱟᱱ ᱫᱚ, ᱫᱩᱞᱟᱹᱲᱤᱭᱟᱹ ᱠᱚ, ᱡᱚᱦᱚᱱᱟᱜ ᱯᱟᱹᱦᱤᱞ ᱪᱤᱴᱷᱤ ᱨᱮ ᱢᱮᱱᱟᱭ, ᱡᱚᱛᱚ ᱠᱟᱹᱭ ᱠᱚ ᱠᱷᱚᱱ ᱩᱱᱤ ᱯᱨᱚᱵᱷᱩ ᱡᱤᱥᱩ ᱢᱟᱹᱥᱤ ᱟᱡᱟᱜ ᱢᱟᱭᱟᱢ ᱛᱮ ᱟᱵᱚᱭ ᱥᱟᱯᱷᱟ ᱵᱚᱱᱟ᱾ ᱛᱤᱱ ᱡᱚᱦᱚᱜ ᱮ ᱥᱟᱯᱷᱟ ᱵᱚᱱᱟ, ᱩᱱ ᱡᱚᱦᱚᱜ ᱟᱵᱚᱨᱮ ᱯᱟᱯ ᱵᱟᱝ ᱛᱟᱦᱮᱱᱟ᱾ ᱛᱤᱱ ᱡᱚᱦᱚᱜ ᱮ ᱟᱹᱨᱩᱵ ᱯᱷᱟᱨᱪᱟ ᱵᱚᱱᱟ, ᱟᱵᱚᱨᱮ ᱫᱟᱜᱽ ᱵᱟᱝ ᱛᱟᱦᱮᱱᱟ᱾ ᱟᱨ ᱵᱤᱱ ᱫᱟᱜᱟᱱ, ᱵᱤᱱ ᱫᱩᱥᱟᱱ ᱤᱥᱚᱨᱟᱜ ᱨᱟᱡᱽ ᱨᱮᱵᱚᱱ ᱛᱟᱦᱮᱱᱟ᱾ ᱛᱤᱱᱟᱹᱜ ᱨᱟᱹᱥᱠᱟᱹ ᱵᱩᱡᱷᱟᱹᱜᱼᱟ, ᱠᱚᱲᱚᱝᱠᱚᱦᱤᱱ ᱡᱤᱵᱚᱱ᱾ ᱛᱤᱱᱟᱹᱜ ᱨᱟᱹᱥᱠᱟᱹ ᱵᱩᱡᱷᱟᱹᱜᱼᱟ, ᱵᱮᱫᱟᱜᱽ ᱡᱤᱵᱚᱱ᱾ ᱫᱩᱞᱟᱹᱲᱤᱭᱟᱹ ᱠᱚ, ᱚᱱᱟ ᱡᱤᱵᱚᱱ ᱧᱟᱢ ᱥᱟᱱᱟᱭᱮᱫ ᱵᱚᱱᱟ ᱥᱮ? ᱛᱚᱵᱮ ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱜ ᱢᱟ᱾ ᱡᱩᱫᱤ ᱯᱨᱚᱵᱷᱩ ᱡᱤᱥᱩ ᱢᱟᱹᱥᱤ ᱵᱚᱱ ᱟᱛᱟᱝ ᱮᱭᱟ, ᱱᱚᱣᱟ ᱫᱷᱟᱹᱨᱛᱤ ᱨᱮ ᱵᱷᱤᱱᱟᱹ ᱵᱷᱤᱱᱟᱹ ᱢᱩᱥᱠᱤᱞ ᱢᱮᱱᱟᱜ ᱜᱮᱭᱟ, ᱱᱚᱣᱟ ᱦᱟᱥᱟ ᱦᱚᱲᱢᱚ, ᱢᱮᱱᱠᱷᱟᱱ ᱟᱛᱢᱟ ᱨᱮ ᱡᱤᱨᱟᱹᱣ ᱮᱢ ᱧᱟᱢᱟ ᱩᱱᱤ ᱴᱷᱮᱱᱮᱢ ᱥᱮᱱᱚᱜ ᱠᱷᱟᱱ᱾ ᱯᱨᱚᱵᱷᱩ ᱟᱵᱚ ᱥᱟᱱᱟᱢ ᱠᱚᱭ ᱵᱷᱚᱨ ᱟᱵᱚᱱ ᱢᱟ᱾ ᱫᱮᱞᱟ ᱵᱚᱱ ᱠᱚᱭᱟ᱾ ᱫᱩᱞᱟᱹᱲᱤᱭᱟᱹ ᱥᱮᱨᱢᱟ ᱵᱟᱵᱟ, ᱢᱚᱦᱤᱢᱟ ᱟᱢ ᱞᱮ ᱮᱢᱟᱢ ᱠᱟᱱᱟ ᱯᱨᱚᱵᱷᱩ᱾ ᱟᱢ ᱫᱚ ᱟᱞᱮ ᱥᱟᱞᱟᱜ ᱮᱢ ᱜᱟᱞᱢᱟᱨᱟᱣ ᱠᱮᱜᱼᱟ᱾ ᱥᱟᱹᱨᱤᱜᱮ, ᱯᱟᱯ ᱠᱷᱟᱹᱛᱤᱨ ᱛᱮ ᱩᱱᱤ 38 ᱵᱚᱪᱷᱚᱨ ᱨᱳᱜᱤ, ᱟᱡᱟᱜ ᱡᱤᱵᱚᱱ ᱨᱮ ᱡᱚᱛᱚ ᱞᱮᱠᱟᱱᱟᱜ ᱢᱩᱥᱠᱤᱞ ᱟᱱᱟᱜ ᱛᱟᱦᱮᱸ ᱠᱟᱱᱟ᱾ ᱟᱢᱤᱡ ᱮᱠᱟᱯᱩᱛ ᱦᱚᱯᱚᱱ ᱡᱤᱥᱩ ᱢᱟᱹᱥᱤ ᱩᱱᱤ ᱴᱷᱮᱱᱮ ᱥᱮᱱ ᱮᱱᱟ, ᱢᱩᱥᱠᱤᱞ ᱠᱷᱚᱱᱮ ᱪᱷᱟᱰᱟᱣ ᱠᱮᱫᱮᱭᱟ᱾ ᱟᱢ ᱫᱚ ᱡᱤᱣᱤᱫ ᱤᱥᱥᱚᱨ ᱠᱟᱱᱟᱢ, ᱪᱷᱟᱰᱟᱣ ᱤᱥᱥᱚᱨ ᱠᱟᱱᱟᱢ᱾ ᱮ ᱵᱟᱵᱟ, ᱜᱩᱱ ᱢᱟᱱᱟᱣ ᱥᱟᱨᱦᱟᱣᱮᱫ ᱢᱮᱭᱟᱞᱮ, ᱱᱚᱣᱟ ᱠᱟᱛᱷᱟ ᱥᱮᱱᱛᱮ ᱟᱢᱮᱢ ᱜᱟᱞᱢᱟᱨᱟᱣ ᱟᱠᱟᱫ ᱞᱮᱭᱟ᱾ ᱟᱞᱮᱭᱟᱜ ᱡᱤᱵᱚᱱ ᱨᱮ ᱟᱢ ᱦᱩᱭᱩᱜ ᱢᱮ, ᱟᱞᱮᱭᱟᱜ ᱚᱱᱛᱚᱨ ᱨᱮ ᱟᱢ ᱨᱟᱡᱚᱜ ᱢᱮ, ᱟᱞᱮᱭᱟᱜ ᱚᱱᱛᱚᱨ ᱨᱮ, ᱮ ᱯᱨᱚᱵᱷᱩ, ᱟᱢᱟᱜ ᱢᱟᱹᱞᱤᱠ ᱦᱩᱭᱩᱜ ᱢᱟ, ᱡᱮᱢᱚᱱ ᱯᱟᱯ ᱠᱷᱚᱱ ᱞᱮ ᱨᱩᱠᱷᱤᱭᱟᱹ, ᱡᱮᱢᱚᱱ ᱯᱟᱯ ᱨᱮᱭᱟᱜ ᱡᱤᱵᱚᱱ ᱠᱷᱚᱱ, ᱮ ᱯᱨᱚᱵᱷᱩ, ᱨᱩᱠᱷᱤᱭᱟᱹ ᱠᱟᱛᱮ ᱟᱢᱟᱜ ᱩᱢᱩᱞ ᱛᱮᱞᱮ ᱥᱮᱱ ᱫᱟᱲᱮᱭᱟᱜ, ᱟᱢ ᱥᱟᱞᱟᱜ ᱞᱮ ᱦᱮᱞᱢᱮᱞ ᱫᱟᱲᱮᱭᱟᱜ᱾ ᱥᱚᱱᱚᱛ ᱟᱨ ᱥᱟᱹᱨᱤᱭᱟᱜ ᱨᱮᱱ ᱤᱥᱥᱚᱨ ᱠᱟᱱᱟᱢ, ᱮ ᱵᱟᱵᱟ, ᱚᱱᱟ ᱛᱮᱞᱮ ᱜᱩᱱ ᱢᱟᱱᱟᱣ ᱥᱟᱨᱦᱟᱣᱮᱫ ᱢᱮᱭᱟ᱾ ᱟᱞᱮ ᱦᱚᱸ ᱚᱱᱮ ᱚᱱᱟ ᱥᱚᱱᱚᱛ ᱟᱨ ᱥᱟᱹᱨᱤᱭᱟᱜ ᱨᱮ ᱡᱮᱢᱚᱱ ᱞᱮ ᱛᱟᱦᱮᱱ, ᱫᱮ ᱥᱟᱱᱟᱢ ᱠᱚ ᱵᱷᱚᱨ ᱟᱞᱮ ᱢᱮ᱾ ᱦᱚ ᱯᱨᱚᱵᱷᱩ, ᱜᱩᱱ ᱢᱟᱱᱟᱣ ᱥᱟᱨᱦᱟᱣ ᱠᱟᱛᱮ, ᱢᱚᱦᱤᱢᱟ ᱴᱷᱚᱱᱚᱠ ᱟᱢᱟᱜ ᱮᱢ ᱠᱟᱛᱮ, ᱵᱟᱵᱟ ᱵᱟᱧᱪᱟᱣᱤᱡ ᱫᱩᱞᱟᱹᱲᱤᱭᱟᱹ ᱦᱚᱯᱚᱱ ᱡᱤᱥᱩ ᱧᱩᱛᱩᱢ ᱛᱮᱞᱮ ᱠᱚᱭ ᱠᱮᱜᱼᱟ, ᱫᱟᱭᱟ ᱠᱟᱛᱮ ᱟᱛᱟᱝ ᱢᱮ᱾ ᱟᱢᱮᱱ᱾ ᱯᱨᱚᱵᱷᱩ ᱡᱤᱥᱩ ᱢᱟᱹᱥᱤ ᱟᱯᱮ ᱥᱟᱱᱟᱢ ᱠᱚᱭ ᱵᱷᱚᱨ ᱟᱯᱮ ᱢᱟ᱾